ᱚᱱᱚᱬᱦᱮ ᱨᱮᱭᱟᱜ ᱧᱩᱛᱩᱢ ᱡᱟᱦᱟᱸ ᱧᱮᱞᱚᱜ ᱠᱟᱱᱟ᱾ ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱ᱾ ᱱᱤᱭᱟᱹ ᱫᱤᱱ ᱨᱮᱭᱟᱜ ᱠᱟᱨᱵᱟᱨ ᱡᱟᱦᱟᱸ ᱧᱮᱞᱚᱜ ᱠᱟᱱᱟ ᱥᱟᱱᱛᱟᱲ ᱠᱚ ᱛᱟᱞᱟᱨᱮ, ᱚᱱᱟ ᱫᱚ ᱱᱚᱜᱼᱚᱭ ᱱᱚᱝᱠᱟ᱾ ᱡᱟᱦᱟᱸᱭ ᱡᱩᱫᱤ ᱥᱟᱯᱟᱵ ᱛᱤᱭᱳᱜ ᱜᱟᱛᱮ ᱠᱚ ᱟᱱᱛᱮ ᱥᱚᱢᱟᱡᱽ ᱨᱮᱭᱟᱜ ᱥᱩᱥᱟᱹᱨ ᱠᱟᱹᱢᱤ, ᱠᱟᱹᱢᱤ ᱢᱮᱱᱛᱮ ᱛᱤᱸᱜᱩ ᱠᱮᱫᱟᱭ ᱡᱟᱦᱟᱸ ᱜᱟᱶᱛᱟ ᱢᱤᱫ ᱴᱷᱮᱱ, ᱠᱷᱟᱱ ᱛᱩᱨᱟᱹᱛ ᱚᱱᱟ ᱰᱮᱥᱟᱣ ᱞᱟᱛᱮ ᱛᱤᱸᱜᱩᱭᱮᱱᱟ ᱜᱟᱶᱛᱟ ᱚᱱᱟ ᱥᱟᱢᱟᱝ ᱟᱨ ᱢᱤᱫ ᱴᱷᱮᱱ᱾ ᱦᱮᱸ, ᱛᱤᱸᱜᱩᱭᱮᱱᱟ ᱜᱟᱶᱛᱟ ᱟᱨ ᱢᱤᱫ ᱴᱷᱮᱱ᱾ ᱢᱮᱱᱠᱷᱟᱱ ᱠᱟᱹᱢᱤ ᱫᱚ ᱪᱮᱫ ᱛᱟᱭ? ᱤᱱᱟᱹ ᱵᱷᱮᱥᱟᱣ ᱛᱮᱫ ᱜᱮ᱾ ᱜᱟᱶᱛᱟ ᱛᱮᱭᱟᱨ ᱫᱚ ᱵᱷᱟᱜᱮ ᱜᱮᱭᱟ, ᱢᱮᱱᱠᱷᱟᱱ ᱚᱱᱟ ᱫᱚ ᱮᱸᱰᱟ ᱥᱩᱢᱩᱝ ᱞᱟᱜᱟᱫ ᱫᱚ ᱟᱞᱚ ᱦᱩᱭᱩᱜ ᱢᱟ᱾ ᱦᱩᱭᱩᱜ ᱢᱟ ᱢᱟᱱᱣᱟ ᱛᱟᱹᱞᱟᱹᱭ ᱞᱟᱹᱜᱤᱫ, ᱦᱩᱭᱩᱜ ᱢᱟ ᱢᱟᱱᱣᱟ ᱩᱛᱱᱟᱹᱣ ᱞᱟᱹᱜᱤᱫ᱾ ᱢᱮᱱᱠᱷᱟᱱ ᱡᱟᱦᱟᱸ ᱧᱮᱞᱚᱜ ᱠᱟᱱᱟ, ᱩᱠᱩᱨ ᱚᱱᱠᱟ ᱫᱚ ᱵᱟᱝ ᱪᱚ ᱟᱴᱠᱟᱨᱚᱜ ᱠᱟᱱᱟ, ᱵᱚᱨᱚᱝ ᱧᱮᱞᱚᱜ ᱠᱟᱱᱟ ᱟᱯᱱᱟᱨ ᱛᱟᱞᱟᱨᱮ ᱠᱟᱹᱭᱡᱟᱹ, ᱠᱷᱟᱹᱯᱟᱹᱨᱤ, ᱦᱤᱸᱥᱟᱹ ᱦᱤᱸᱥᱤ, ᱮᱨᱟ ᱮᱨᱤ ᱟᱨ ᱮᱯᱮᱨ ᱦᱮᱸᱰᱮᱡ ᱜᱮ᱾ ᱢᱟᱱᱣᱟ ᱞᱟᱹᱜᱤᱫ ᱜᱟᱶᱛᱟ ᱱᱤᱦᱟᱹᱛ ᱡᱟᱹᱨᱩᱲ ᱜᱮᱭᱟ᱾ ᱠᱞᱟᱵᱽ? ᱦᱮᱸ, ᱡᱟᱹᱨᱩᱲᱟᱱᱟ ᱠᱟᱱ ᱜᱮᱭᱟ᱾ ᱯᱟᱹᱴᱷᱩᱣᱟᱹ ᱜᱟᱶᱛᱟ? ᱦᱮᱸ, ᱚᱱᱟ ᱦᱚᱸ᱾ ᱢᱮᱱᱠᱷᱟᱱ ᱪᱮᱫᱟᱜ ᱮᱱᱛᱮ ᱦᱚᱸ ᱩᱱᱟᱹᱜ ᱜᱟᱶᱛᱟ, ᱩᱱᱟᱹᱜ ᱠᱞᱟᱵᱽ, ᱴᱟᱶᱦᱮ ᱵᱮᱱᱟᱣ ᱠᱟᱛᱮ ᱦᱚᱸ ᱩᱛᱱᱟᱹᱣ ᱫᱚ ᱩᱠᱩᱨ? ᱢᱤᱫ ᱨᱩᱛᱤ, ᱢᱤᱫ ᱠᱷᱩᱫᱽᱨᱤ ᱦᱚᱸ ᱵᱟᱝ ᱧᱮᱞᱚᱜ ᱠᱟᱱᱟ ᱪᱮᱫᱟᱜ? ᱥᱚᱢᱟᱡᱽ ᱞᱟᱜᱟᱫ ᱨᱟᱡᱽᱟᱹᱨᱤ ᱜᱟᱶᱛᱟ ᱦᱚᱸ ᱱᱤᱦᱟᱹᱛ ᱡᱟᱹᱨᱩᱲᱟᱱᱟ ᱠᱟᱱ ᱜᱮᱭᱟ, ᱥᱟᱶᱛᱮ ᱜᱟᱶᱛᱟ ᱦᱚᱸ ᱞᱟᱹᱠᱛᱤ ᱜᱮᱭᱟ ᱮᱠᱟᱞ᱾ ᱢᱮᱱᱠᱷᱟᱱ ᱪᱮᱫ ᱧᱮᱞᱚᱜ ᱠᱟᱱᱟ? ᱧᱮᱞᱚᱜ ᱠᱟᱱᱟ ᱛᱤᱱᱟᱹᱜ ᱱᱮᱛᱟ, ᱩᱱᱟᱹᱜ ᱜᱚᱴᱮᱱ ᱫᱚᱞ, ᱛᱤᱱᱟᱹᱜ ᱚᱱᱚᱞᱤᱭᱟᱹ, ᱩᱱᱟᱹᱜ ᱜᱚᱴᱮᱱ ᱥᱟᱶᱦᱮᱫ ᱜᱟᱶᱛᱟ᱾ ᱚᱱᱠᱟ ᱟᱠᱷᱚᱨ ᱤᱫᱤ ᱠᱟᱛᱮ ᱦᱚᱸ ᱵᱷᱟᱹᱜᱤᱛᱮ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱩᱪᱷᱟᱹᱱ ᱠᱮᱫ ᱫᱤᱥᱚᱢ ᱛᱟᱞᱟ ᱥᱟᱱᱛᱟᱲ ᱠᱚ ᱛᱟᱞᱟᱨᱮ᱾ ᱠᱷᱟᱱ ᱜᱮ ᱦᱟᱱᱛᱮ ᱱᱟᱛᱮ ᱜᱚᱴᱟ ᱯᱟᱠᱟᱲ ᱜᱮ ᱚᱛ ᱯᱩᱴᱠᱟᱹ ᱛᱟᱱᱟᱜ ᱞᱮᱠᱟ ᱟᱠᱷᱚᱨ ᱚᱢᱚᱱᱚᱜ ᱫᱷᱩᱨᱟᱹᱣ ᱮᱱᱟ᱾ ᱵᱟᱝ ᱨᱮᱦᱚᱸ ᱟᱨᱮ ᱜᱚᱴᱮᱱ ᱠᱷᱚᱱ ᱵᱟᱹᱲᱛᱤ ᱜᱮ᱾ ᱵᱟᱝᱞᱟ, ᱫᱮᱵᱽᱱᱟᱜᱚᱨᱤ, ᱩᱲᱤᱭᱟ, ᱚᱥᱚᱢᱤᱭᱟ, ᱨᱳᱢᱟᱱ ᱮᱢᱟᱱ ᱢᱟ ᱢᱮᱱᱟᱜ ᱜᱮ᱾ ᱢᱟ ᱟᱫᱚ ᱥᱟᱱᱛᱟᱲ ᱵᱟᱪᱷᱟᱣ ᱡᱚᱝ ᱯᱮ, ᱡᱟᱦᱟᱸᱴᱟᱜ ᱜᱮ ᱟᱯᱮ ᱠᱩᱥᱤ᱾ ᱥᱟᱱᱛᱟᱲ ᱫᱚ ᱢᱟᱫ ᱡᱷᱟᱲ ᱨᱮ ᱰᱚᱢ ᱥᱤᱠ ᱠᱚ ᱪᱩᱨᱤᱨᱟᱹᱣ ᱩᱛᱟᱹᱨ ᱮᱱᱟ᱾ ᱯᱟᱹᱨᱥᱤ ᱞᱟᱲᱟᱣ ᱮᱱᱟ, ᱴᱷᱟᱠᱮᱫ ᱮᱱᱟ, ᱰᱨᱟᱢᱟ ᱯᱟᱨᱴᱤ ᱵᱮᱱᱟᱜ ᱠᱟᱱᱟ᱾ ᱚᱱᱟ ᱦᱚᱸ ᱚᱱᱠᱟ ᱧᱤᱫᱟᱹ ᱵᱮᱲᱟᱭᱮᱱ ᱤᱯᱤᱞ ᱞᱮᱠᱟ ᱜᱮᱠᱚ ᱡᱳᱞᱳᱜ, ᱟᱹᱰᱤ ᱜᱮᱠᱚ ᱟᱹᱛᱩ ᱯᱤᱪᱷᱩ᱾ ᱴᱚᱞᱟ ᱯᱤᱪᱷᱩ ᱜᱮ ᱵᱮᱱᱟᱜ ᱠᱟᱱᱟ, ᱢᱮᱱᱠᱷᱟᱱ ᱚᱱᱟ ᱦᱚᱸ ᱥᱮᱛᱟᱜ ᱥᱤᱥᱤᱨ ᱞᱮᱠᱟ ᱵᱮᱨ ᱨᱟᱠᱟᱵ ᱥᱟᱶᱛᱮ ᱚᱠᱟ ᱪᱚᱝ ᱪᱷᱟᱱᱚᱜ ᱠᱟᱱᱟ᱾ ᱯᱚᱛᱨᱤᱠᱟ ᱮᱢᱟᱱ ᱠᱚᱦᱚᱸ ᱩᱪᱷᱟᱹᱱᱚᱜ ᱠᱟᱱ, ᱚᱱᱟ ᱠᱚ ᱵᱮᱛᱟᱨ ᱨᱮᱦᱚᱸ ᱠᱟᱛᱷᱟ ᱫᱚ ᱤᱱᱟᱹ ᱠᱟᱱ ᱜᱮᱭᱟ᱾ ᱢᱮᱱᱠᱷᱟᱱ ᱱᱚᱣᱟ ᱨᱮᱭᱟᱜ ᱫᱚ ᱦᱮᱸᱫᱮ ᱦᱚᱨᱮᱡ ᱛᱮᱫ ᱫᱚ ᱠᱷᱟᱡᱩᱜ ᱯᱩᱸᱰ ᱜᱚᱴᱟ ᱨᱮ ᱟᱴᱮᱫ ᱧᱩᱨ ᱟᱠᱟᱱᱟ᱾ ᱦᱟᱞᱟᱝ ᱜᱩᱴᱭᱟᱹᱣ ᱛᱮ ᱵᱟᱸᱫᱤ ᱡᱚᱝ ᱞᱟᱹᱠᱛᱤᱜ ᱠᱟᱱᱟ᱾ ᱟᱨ ᱚᱱᱟ ᱠᱚᱫᱚ ᱥᱟᱱᱛᱟᱲ ᱥᱚᱢᱟᱡᱽ ᱨᱮ ᱵᱟᱹᱲᱛᱤ ᱠᱟᱭᱛᱮ ᱪᱷᱩᱲᱭᱟᱹᱣ ᱯᱟᱥᱱᱟᱣ ᱞᱟᱹᱠᱛᱤᱜ ᱠᱟᱱᱟ ᱱᱚᱝᱠᱟ ᱥᱟᱶᱦᱮᱫ ᱥᱟᱶᱛᱟ ᱦᱚᱛᱮᱡ ᱛᱮ᱾